ᱟᱭᱳᱭ ᱪᱟᱞᱟᱣ ᱞᱮᱱᱟ ᱛᱟᱦᱮᱸᱫ ᱵᱩᱫᱷᱵᱟᱨ ᱦᱟᱴ, ᱛᱮᱦᱮᱧ ᱵᱷᱤᱞᱟᱭ ᱯᱟᱦᱟᱲᱤ ᱨᱮ, ᱟᱨ ᱥᱟᱠᱨᱟᱛ ᱵᱟᱠᱷᱨᱟ ᱱᱟᱫᱽᱣᱟ ᱠᱚᱭ ᱠᱤᱨᱤᱧ ᱟᱹᱜᱩ ᱟᱠᱟᱫᱼᱟ᱾ ᱱᱟᱫᱽᱣᱟ ᱨᱮᱫᱚ ᱱᱟᱦᱟᱜ ᱜᱩᱲ ᱟᱸᱫᱟᱜ ᱦᱩᱭᱩᱜᱼᱟ, ᱜᱩᱲ ᱯᱤᱴᱷᱟᱹ ᱵᱟᱠᱷᱨᱟ, ᱦᱮᱸᱥᱮ? ᱟᱨ ᱱᱚᱣᱟ ᱠᱷᱟᱹᱧᱪᱤ ᱨᱮᱫᱚ ᱱᱟᱦᱟᱜ, ᱱᱚᱣᱟ ᱨᱮᱫᱚ ᱫᱚᱦᱚ ᱦᱩᱭᱩᱜᱼᱟ ᱜᱩᱲ ᱯᱤᱴᱷᱟᱹ, ᱞᱟᱛᱟᱨ ᱨᱮ ᱠᱷᱟᱹᱡᱟᱹᱲᱤ ᱠᱚ ᱮᱢ ᱠᱟᱛᱮᱫ᱾ ᱟᱨ ᱱᱚᱣᱟ ᱨᱮᱫᱚ ᱟᱫᱚ ᱛᱮᱦᱮᱧ ᱫᱚ ᱥᱚᱵᱽᱡᱤ ᱠᱚ ᱦᱟᱛᱟᱣ ᱠᱟᱛᱮ ᱟᱹᱜᱩ ᱟᱠᱟᱫᱼᱟᱭ, ᱟᱨ ᱱᱚᱣᱟ ᱨᱮᱦᱚᱸ ᱥᱚᱵᱽᱡᱤ ᱜᱮ ᱢᱮᱱᱟᱜᱼᱟ᱾ ᱟᱨ ᱱᱚᱛᱮ ᱫᱚ ᱯᱟᱛᱲᱟ ᱯᱤᱴᱷᱟᱹ ᱵᱟᱠᱷᱨᱟ ᱛᱮᱦᱮᱧ ᱯᱟᱛᱲᱟ ᱠᱚᱧ ᱵᱮᱱᱟᱣ ᱟᱠᱟᱫᱼᱟ᱾ ᱱᱚᱣᱟ ᱨᱮ 23-24ᱴᱤ ᱯᱟᱛᱲᱟ ᱢᱮᱱᱟᱜᱼᱟ, ᱟᱨ ᱵᱟᱹᱠᱤ ᱫᱚ ᱱᱟᱦᱟᱜ ᱤᱱᱟᱹ ᱠᱚᱛᱮ ᱜᱮ ᱦᱩᱭᱩᱜᱼᱟ ᱥᱮ ᱭᱳ, ᱥᱮ ᱟᱨᱦᱚᱸ ᱵᱮᱱᱟᱣ ᱦᱩᱭᱩᱜᱼᱟ? ᱟᱫᱷᱟᱱ ᱥᱟᱠᱟᱢ ᱫᱚ ᱥᱟᱨᱮᱡ ᱟᱠᱟᱱ ᱜᱮᱭᱟ᱾ ᱦᱳᱭ, ᱦᱳᱭ, ᱯᱷᱩᱲᱩᱜ ᱵᱮᱱᱟᱣ ᱦᱩᱭᱩᱜᱼᱟ ᱱᱟᱦᱟᱜ᱾ ᱦᱚᱸ, ᱟᱨ ᱟᱹᱵᱤᱱ ᱵᱟᱨ ᱦᱚᱲ ᱮᱠᱞᱟ ᱜᱮ ᱱᱟᱦᱟᱜ ᱥᱟᱠᱨᱟᱛ ᱢᱟ ᱱᱤᱭᱟᱹ ᱫᱷᱟᱣ ᱵᱤᱱ ᱯᱟᱨᱟᱵᱚᱜᱼᱟ, ᱮᱱᱠᱷᱟᱱ ᱫᱚ ᱤᱱᱟᱹ ᱠᱚᱛᱮ ᱜᱮ ᱦᱩᱭᱩᱜᱼᱟ ᱱᱟᱦᱟᱜ, ᱠᱷᱟᱹᱞᱤ ᱯᱷᱩᱲᱩᱜ ᱵᱮᱱᱟᱣ ᱞᱮᱠᱷᱟᱱ ᱜᱮ᱾ ᱡᱟᱦᱟᱸ ᱛᱤᱱᱟᱹᱜ ᱞᱟᱹᱠᱛᱤ ᱤᱱᱟᱹᱜ ᱞᱤᱧ ᱠᱷᱚᱨᱪᱟ, ᱵᱟᱹᱠᱤ ᱫᱚ ᱱᱟᱦᱟᱜ ᱤᱧ ᱫᱚᱦᱚ ᱠᱟᱜᱼᱟ, ᱪᱮᱠᱟ ᱨᱚᱦᱚᱲ ᱠᱟᱛᱮ᱾ ᱦᱳᱭ, ᱟᱨ ᱟᱹᱞᱤᱧ ᱢᱟ ᱱᱟᱦᱟᱜ ᱥᱟᱠᱨᱟᱛ ᱨᱮᱢᱟ ᱦᱟᱸᱰᱮ ᱜᱮ ᱯᱤᱴᱷᱟᱹ ᱞᱟᱴᱷᱟ ᱦᱩᱭᱩᱜᱼᱟ ᱱᱟᱦᱟᱜ᱾ ᱜᱩᱲ ᱯᱤᱴᱷᱟᱹ ᱫᱚᱵᱚ ᱤᱥᱤᱱᱟ ᱱᱟᱦᱟᱜ, ᱦᱮᱸ ᱥᱮ, ᱤᱱᱟᱹᱜ ᱛᱮ? ᱜᱩᱲ ᱯᱤᱴᱷᱟᱹ ᱵᱚ ᱤᱥᱤᱱ ᱠᱟᱜᱼᱟ᱾ ᱟᱨ ᱡᱤᱞ ᱯᱤᱴᱷᱟᱹ ᱫᱚ ᱟᱹᱵᱤᱱ ᱱᱟᱦᱟᱜ ᱟᱢ ᱱᱤᱡᱮ ᱛᱮᱜᱮ ᱤᱥᱤᱱ ᱵᱤᱱ, ᱵᱟᱵᱟ ᱞᱟᱹᱜᱤᱫ ᱟᱨ ᱟᱢ ᱞᱟᱹᱜᱤᱫ᱾ ᱟᱨ ᱜᱟᱯᱟ ᱠᱷᱚᱡ ᱞᱤᱧ ᱪᱷᱩᱴᱟᱹᱜᱼᱟ ᱵᱟᱱᱟ ᱦᱚᱲ ᱛᱮ ᱦᱟᱸᱜ ᱤᱥᱤᱱ ᱠᱚ᱾ ᱵᱟᱵᱟ ᱦᱚᱸ ᱥᱮᱸᱜᱮᱞ ᱠᱚ ᱡᱩᱞ ᱜᱚᱲᱚ ᱦᱚᱪᱚᱭᱮ ᱢᱮ ᱱᱟᱦᱟᱜ᱾ ᱡᱩᱞᱟᱜᱼᱟᱭ, ᱫᱷᱚᱨᱟᱣᱤᱧᱟᱭ᱾ ᱦᱚᱸ, ᱯᱟᱨᱣᱟ ᱠᱚ ᱦᱤᱡᱩᱜ ᱠᱟᱱᱟ ᱱᱤᱛᱚᱜ᱾ ᱡᱟᱹᱯᱤᱫ ᱞᱟᱹᱜᱤᱫ ᱦᱚᱨᱚᱵᱚᱨᱚᱜ ᱠᱟᱱᱟ ᱠᱚ᱾ ᱟᱭᱳ, ᱟᱢᱟᱜ ᱞᱩᱜᱽᱲᱤ ᱵᱟᱭ ᱟᱹᱜᱩ ᱟᱠᱟᱱᱟ ᱦᱟᱱᱮ᱾ ᱨᱟᱠᱟᱵ ᱢᱮ ᱫᱩ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱱᱤᱛᱚᱜ ᱵᱟᱡᱟᱜ ᱠᱟᱱᱟ 5:30 ᱵᱟᱡᱮ ᱜᱟᱱ᱾ ᱱᱤᱛᱚᱜ ᱥᱮᱛᱟᱜ ᱥᱮᱛᱟᱜ ᱨᱮ ᱡᱚᱛᱚ ᱠᱷᱚᱱ ᱢᱟᱲᱟᱝ ᱫᱚ ᱱᱟᱥᱛᱟ ᱠᱚ ᱤᱥᱤᱱ ᱠᱟᱹᱢᱤ, ᱟᱨ ᱩᱛᱩᱧ ᱜᱮᱫᱮᱜᱼᱟ, ᱯᱚᱴᱚᱢ ᱠᱚᱯᱤ ᱟᱹᱞᱩ ᱵᱤᱞᱟᱹᱛᱤ ᱠᱚᱧ ᱩᱛᱩᱭ ᱞᱟᱹᱜᱤᱫ᱾ ᱟᱨ ᱱᱚᱣᱟ ᱴᱷᱟᱱᱰᱟ ᱥᱤᱡᱚᱱ ᱨᱮᱢᱟ ᱯᱚᱴᱚᱢ ᱠᱚᱯᱤ ᱟᱨ ᱵᱟᱦᱟ ᱠᱚᱯᱤ, ᱵᱤᱞᱟᱹᱛᱤ ᱠᱚ ᱠᱟᱹᱴᱤᱡ ᱥᱚᱥᱛᱟ ᱧᱟᱢᱚᱜ ᱠᱟᱱᱟ, ᱦᱮᱸ ᱥᱮ? ᱱᱤᱛᱚᱜ ᱵᱤᱞᱟᱹᱛᱤ 10-15 ᱴᱟᱠᱟ ᱠᱟᱛᱮ ᱠᱤᱞᱳ ᱧᱟᱢᱚᱜ ᱠᱟᱱᱟ, ᱟᱨ ᱥᱤᱛᱩᱝ ᱫᱤᱱ ᱠᱷᱟᱱ ᱥᱚᱠᱛᱚ ᱱᱟᱦᱟᱜ ᱫᱟᱢᱚᱜᱼᱟ᱾ ᱴᱤᱯᱷᱤᱱ ᱠᱚ, ᱫᱟᱜ ᱠᱚ ᱥᱟᱢᱵᱟᱣ ᱠᱟᱛᱮ ᱟᱹᱜᱩ ᱟᱹᱫᱤᱧᱟᱭ᱾ ᱟᱨ ᱨᱮᱰᱤᱭᱮᱱᱟᱭ, ᱱᱤᱛᱚᱜ ᱪᱟᱞᱟᱜ ᱞᱟᱹᱜᱤᱫ ᱱᱟᱦᱟᱜ ᱠᱤᱱ ᱵᱟᱵᱟ ᱥᱟᱞᱟᱜ᱾ ᱵᱟᱵᱟ ᱛᱟᱹᱵᱤᱱ᱾ ᱦᱳᱭ, ᱵᱟᱵᱟ ᱛᱟᱹᱵᱤᱱ᱾ ᱥᱮᱛᱟᱜ ᱵᱮᱲᱟ ᱦᱟᱸᱜ ᱠᱟᱹᱢᱤ, ᱱᱟᱥᱛᱟ ᱠᱚ ᱤᱥᱤᱱ ᱵᱟᱥᱟᱝ ᱡᱚᱛᱚᱣᱟᱜ ᱦᱩᱭ ᱥᱟᱹᱛ ᱮᱱᱟ᱾ ᱟᱨ ᱡᱟᱶᱟᱭ ᱦᱚᱸ ᱰᱤᱭᱩᱴᱤ ᱪᱟᱞᱟᱣ ᱮᱱᱟᱭ ᱟᱨ ᱥᱟᱶᱛᱮ ᱵᱟᱵᱟ ᱦᱚᱸ ᱪᱟᱞᱟᱣ ᱛᱟᱨᱟᱭᱮᱱᱟᱭ᱾ ᱟᱨ ᱱᱤᱛᱚᱜ ᱫᱚ ᱤᱧ ᱩᱢ ᱠᱟᱛᱮᱱ ᱡᱚᱢ ᱦᱚᱸ ᱡᱚᱢ ᱠᱮᱜᱼᱟᱹᱧ ᱟᱨ ᱥᱟᱯᱲᱟᱣ ᱟᱠᱟᱱᱟᱹᱧ, ᱵᱟᱡᱟᱨ ᱥᱮᱫ ᱤᱧ ᱪᱟᱞᱟᱜ ᱞᱟᱹᱜᱤᱫ᱾ ᱥᱟᱥᱟᱝ ᱠᱚ ᱯᱤᱥᱟᱹᱣ ᱨᱮᱱᱟᱜ ᱢᱮᱱᱟᱜᱼᱟ ᱱᱟᱦᱟᱜ, ᱯᱟᱨᱟᱵᱽ ᱨᱮ ᱫᱤᱥᱚᱢ ᱞᱤᱧ ᱪᱟᱞᱟᱜᱼᱟ, ᱮᱱᱠᱷᱟᱱ ᱩᱱ ᱡᱚᱠᱷᱚᱡ ᱞᱤᱧ ᱤᱫᱤ ᱛᱟᱨᱟ ᱠᱟᱜᱼᱟ᱾ ᱟᱨ ᱢᱟᱭᱭᱟ ᱥᱚᱢᱢᱟᱱ ᱭᱳᱡᱽᱱᱟ ᱛᱟᱦᱮᱸᱫ, ᱯᱷᱚᱨᱚᱢ ᱠᱚ ᱵᱟᱹᱧ ᱯᱮᱨᱮᱡ ᱟᱠᱟᱜᱼᱟ᱾ ᱮᱱᱠᱷᱟᱱ ᱱᱤᱭᱟᱹ ᱫᱷᱟᱣ ᱫᱚ ᱩᱭᱦᱟᱹᱨᱮᱜᱼᱟ ᱞᱤᱧ ᱡᱟᱦᱟᱸ ᱛᱤᱥ ᱱᱟᱦᱟᱜ ᱫᱤᱥᱚᱢ ᱞᱤᱧ ᱪᱟᱞᱟᱜᱼᱟ, ᱮᱱᱠᱷᱟᱱ ᱯᱷᱚᱨᱚᱢ ᱠᱚᱧ ᱯᱮᱨᱮᱡ ᱛᱟᱨᱟᱭᱟ᱾ ᱟᱫᱚ ᱯᱷᱳᱴᱳ ᱦᱚᱸ ᱯᱟᱥᱯᱳᱨᱴ ᱥᱟᱭᱤᱡᱽ ᱯᱷᱳᱴᱳ ᱠᱚ ᱞᱟᱜᱟᱜᱼᱟ, ᱟᱫᱚ ᱯᱷᱳᱴᱳ ᱠᱚ ᱵᱟᱹᱧ ᱯᱷᱳᱴᱳ ᱟᱠᱟᱱᱟ᱾ ᱟᱨ ᱥᱟᱶᱛᱮ ᱚᱱᱟ ᱡᱮᱨᱚᱠᱥ ᱠᱚᱦᱚᱸ ᱱᱟᱦᱟᱜ ᱞᱟᱜᱟᱜᱼᱟ ᱠᱤᱪᱷᱩ ᱜᱟᱱ, ᱛᱚ ᱚᱱᱟ ᱠᱚᱦᱚᱸ ᱠᱟᱹᱢᱤ ᱠᱚ ᱢᱮᱱᱟᱜᱼᱟ᱾ ᱟᱹᱜᱩ ᱠᱮᱜᱼᱟᱭ, ᱟᱹᱜᱩ ᱠᱮᱜᱼᱟᱭ ᱭᱳ᱾ ᱱᱚᱜᱼᱚ ᱱᱚᱣᱟ ᱠᱟᱱᱟ ᱱᱟᱦᱟᱜ, ᱠᱚᱢ ᱥᱮ ᱠᱚᱢ 4 ᱠᱤᱞᱳ ᱜᱟᱱ ᱢᱮᱱᱟᱜᱼᱟ ᱨᱚᱦᱚᱲ ᱥᱟᱥᱟᱝ᱾ ᱱᱚᱜᱼᱚ ᱱᱟᱴᱟᱜ ᱜᱤᱧ ᱤᱫᱤ ᱞᱟᱹᱜᱤᱫ᱾ ᱟᱨ ᱪᱷᱟᱫᱽ ᱨᱮ ᱛᱟᱥᱮ ᱞᱮᱱ ᱛᱟᱦᱮᱸᱫ, ᱟᱭᱳ ᱟᱹᱜᱩ ᱠᱮᱜᱼᱟᱭ᱾ ᱱᱚᱣᱟ ᱜᱮ ᱤᱫᱤᱭᱟᱹᱧ᱾ ᱟᱨ ᱥᱠᱩᱴᱤ ᱩᱱᱟᱹᱜ ᱫᱤᱱ ᱠᱷᱚᱱ ᱫᱚᱦᱚ ᱜᱮ ᱢᱮᱱᱟᱜᱼᱟ, ᱡᱚᱫ ᱠᱟᱛᱮ ᱥᱴᱟᱨᱴ ᱵᱤᱰᱟᱹᱣ ᱦᱩᱭᱩᱜᱼᱟ᱾ ᱱᱤᱛᱚᱜ ᱤᱧ ᱥᱮᱴᱮᱨᱮᱱᱟ ᱢᱟᱨᱠᱮᱴ ᱮᱨᱤᱭᱟ, ᱟᱨ ᱱᱚᱰᱮ ᱵᱮᱝᱠ ᱥᱩᱨ ᱨᱮᱜᱮ ᱮᱴᱤᱮᱢ ᱱᱟᱦᱟᱜ ᱢᱮᱱᱟᱜᱼᱟ᱾ ᱱᱚᱰᱮ ᱠᱷᱚᱡᱟᱜ ᱤᱧᱟᱹᱜ ᱮᱴᱤᱮᱢ ᱠᱟᱨᱰ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱯᱩᱭᱥᱟᱹᱧ ᱚᱰᱚᱠ ᱞᱟᱹᱜᱤᱫ ᱛᱮᱦᱮᱧ ᱡᱟᱦᱟᱸ ᱛᱤᱱᱟᱹᱜ ᱜᱮ ᱞᱟᱹᱠᱛᱤ ᱦᱩᱭᱩᱜᱼᱟ ᱤᱱᱟᱹ ᱵᱟᱠᱷᱨᱟ᱾ ᱟᱨ ᱱᱚᱜᱼᱚᱭ ᱛᱟᱨᱟ ᱚᱰᱚᱠ ᱠᱮᱜᱼᱟᱹᱧ, ᱱᱤᱭᱟᱹ ᱜᱮ ᱠᱷᱚᱨᱪᱟ ᱦᱩᱭᱩᱜᱼᱟ ᱱᱤᱛᱚᱜ ᱫᱚ᱾ ᱟᱨ ᱥᱮᱴᱮᱨᱮᱱᱟᱹᱧ ᱱᱚᱰᱮ ᱥᱟᱥᱟᱝ ᱯᱤᱥᱟᱹᱣ ᱢᱚᱥᱞᱟ ᱡᱟᱦᱟᱸ ᱨᱮ ᱟᱹᱠᱷᱨᱤᱧᱟᱠᱚ᱾ ᱟᱨ ᱱᱮᱜᱼᱮ ᱱᱤᱱᱟᱹᱜ ᱜᱟᱱ ᱳᱡᱚᱱ ᱦᱩᱭᱩᱜ ᱠᱟᱱᱟ, 6 ᱠᱤᱞᱳ 200 ᱛᱤᱱᱟᱹᱜ ᱪᱚᱝ, 35 ᱥᱮ ᱛᱤᱱᱟᱹᱜ, ᱤᱱᱟᱹᱜ ᱜᱮ ᱱᱟᱦᱟᱜ᱾ ᱟᱨ ᱯᱤᱥᱟᱹᱣ ᱠᱟᱛᱮ ᱢᱟ ᱱᱟᱥᱮᱱᱟᱜ ᱠᱚᱢᱚᱜ ᱜᱮᱭᱟ᱾ ᱛᱚ ᱱᱚᱰᱮ ᱨᱚᱥᱤᱫ ᱮᱢᱟ ᱦᱟᱫᱤᱧᱟᱭ, ᱟᱨ ᱠᱤᱞᱳ ᱨᱮ 20 ᱨᱩᱯᱤᱭᱟ ᱠᱟᱛᱮᱱ ᱯᱤᱥᱟᱹᱣ ᱨᱮᱱᱟᱜ ᱦᱟᱛᱟᱣᱮᱫᱼᱟ ᱠᱚ᱾ ᱛᱚ 6 ᱠᱤᱞᱳ ᱨᱮ 120 ᱨᱩᱯᱤᱭᱟ ᱞᱟᱜᱟᱣᱮᱱᱟ ᱟᱨ ᱯᱤᱥᱟᱹᱣᱟᱫ ᱛᱤᱧᱟ ᱠᱚ᱾ ᱛᱟᱭᱱᱚᱢ ᱥᱮᱫ ᱨᱮ ᱧᱮᱞ ᱫᱟᱲᱮᱭᱟᱜ ᱠᱟᱱ ᱜᱮᱭᱟ ᱯᱮ, ᱚᱱᱛᱮ ᱨᱮ ᱫᱩᱞ ᱦᱚᱨᱟᱭᱮᱫᱼᱟ ᱠᱚ᱾ ᱟᱨ ᱱᱚᱣᱟ ᱢᱟᱲᱟᱝ ᱯᱟᱥᱴᱟ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱟᱴᱟ ᱯᱤᱥᱟᱹᱣᱮᱫ ᱛᱟᱦᱮᱸᱫ ᱠᱚ᱾ ᱟᱨ ᱚᱱᱟ ᱠᱚ ᱥᱟᱹᱛ ᱵᱟᱲᱟ ᱠᱟᱛᱮ ᱱᱤᱛᱚᱜ ᱫᱚ ᱟᱨᱦᱚᱸ ᱯᱟᱥᱯᱳᱨᱴ ᱥᱟᱭᱤᱡᱽ ᱯᱷᱳᱴᱳ ᱠᱷᱤᱪᱟᱹᱜ ᱞᱟᱹᱜᱤᱫ ᱤᱧ ᱦᱮᱡ ᱮᱱᱟ᱾ ᱤᱱᱟᱹ ᱯᱚᱨᱮ ᱜᱳᱞᱜᱟᱯᱯᱟᱧ ᱡᱚᱢ ᱠᱮᱜᱼᱟ ᱟᱨ ᱥᱟᱹᱛ ᱵᱟᱲᱟ ᱠᱟᱛᱮ ᱨᱩᱣᱟᱹᱲ ᱮᱱᱟᱹᱧ᱾ ᱱᱤᱛᱚᱜ 5:30 ᱜᱟᱱ ᱵᱟᱡᱟᱜ ᱠᱟᱱᱟ ᱟᱨ ᱢᱟᱨᱠᱮᱴ ᱠᱷᱚᱱ ᱦᱮᱡ ᱵᱟᱲᱟ ᱛᱮᱜᱮ ᱟᱹᱭᱩᱵ ᱵᱮᱲᱟ ᱜᱮ ᱧᱩᱦᱩᱢ ᱜᱮ ᱵᱩᱡᱷᱟᱹᱣ ᱜᱚᱫᱚᱜ ᱠᱟᱱᱟ᱾ ᱵᱮᱲᱟ ᱦᱚᱸ ᱦᱟᱹᱥᱩᱨ ᱮᱱᱟᱭ᱾ ᱟᱨ ᱵᱟᱡᱟᱨ ᱥᱮᱫ ᱫᱚ ᱠᱟᱹᱴᱤᱡ ᱦᱚᱸ ᱨᱟᱵᱟᱝ ᱫᱚ ᱵᱟᱭ ᱵᱩᱡᱷᱟᱹᱜ ᱠᱟᱱᱟ ᱛᱟᱦᱮᱸᱫ ᱮᱱᱟᱝ ᱛᱤᱠᱤᱱ ᱫᱚ᱾ ᱱᱤᱛᱚᱜ ᱟᱹᱭᱩᱵ ᱵᱮᱲᱟ ᱱᱚᱛᱮ ᱟᱹᱛᱩ ᱥᱮᱫ ᱫᱚ ᱦᱮᱡ ᱮᱱᱠᱷᱟᱱ ᱠᱟᱹᱴᱤᱡ ᱨᱟᱵᱟᱝ ᱰᱷᱮᱨ ᱜᱮ ᱵᱩᱡᱷᱟᱹᱜ ᱠᱟᱱᱟ᱾ ᱟᱨ ᱩᱭᱩ ᱟᱠᱟᱱᱟᱹᱧ ᱱᱤᱛᱚᱝ᱾ ᱥᱟᱥᱟᱝ ᱠᱚ ᱯᱤᱥᱟᱹᱣ ᱵᱟᱲᱟ ᱠᱟᱛᱮ ᱟᱹᱜᱩ ᱠᱮᱜᱼᱟᱹᱧ, ᱱᱚᱰᱮ ᱵᱚᱨᱟ ᱨᱤᱧ ᱫᱚᱦᱚ ᱟᱠᱟᱜᱼᱟ᱾ ᱟᱨ ᱥᱟᱥᱟᱝ ᱡᱟᱦᱟᱸ ᱨᱮᱠᱚ ᱯᱤᱥᱟᱹᱣᱮᱫᱼᱟ ᱛᱟᱦᱮᱸᱫ, ᱚᱸᱰᱮᱱᱤᱡ ᱜᱮ ᱡᱟᱦᱟᱸᱭ ᱯᱤᱥᱟᱹᱣ ᱠᱮᱜᱼᱟ, ᱩᱱᱤ ᱦᱚᱲ ᱞᱟᱹᱭᱮᱜᱼᱟᱭ, ᱡᱟᱦᱟᱸ ᱱᱚᱣᱟ ᱟᱹᱛᱩ ᱫᱤᱥᱚᱢ ᱨᱮ ᱥᱟᱥᱟᱝ ᱠᱚ ᱪᱟᱥᱟ, ᱞᱮ ᱱᱚᱣᱟᱴᱟᱜ ᱜᱮ ᱟᱹᱰᱤ ᱵᱷᱟᱹᱜᱤᱭᱟ, ᱥᱚᱸᱫᱷᱟᱲ ᱦᱚᱸ ᱥᱚᱣᱟ, ᱵᱷᱟᱞᱮ ᱠᱟᱞᱟᱨ᱾ ᱦᱟᱱᱟ ᱮᱴᱟᱜᱟᱜ ᱡᱟᱦᱟᱸ ᱟᱹᱠᱷᱨᱤᱧᱟᱠᱚ, ᱚᱱᱟ ᱵᱳᱭᱜᱟᱱᱤᱠ ᱠᱮᱱᱫᱨᱚ ᱨᱮ ᱡᱟᱦᱟᱸ ᱩᱢᱩᱞ ᱨᱮ ᱚᱱᱟ ᱢᱮᱥᱤᱱ ᱛᱮᱠᱚ ᱨᱚᱦᱚᱲᱟ, ᱚᱱᱟ ᱞᱮᱠᱟ ᱠᱟᱞᱟᱨ ᱵᱷᱟᱞᱮ ᱦᱚᱸ ᱵᱟᱭ ᱧᱮᱞᱚᱜᱼᱟ᱾ ᱢᱮᱱᱠᱷᱟᱱ ᱱᱚᱣᱟ ᱫᱚ ᱱᱤᱡᱮ ᱡᱚᱢ ᱞᱟᱹᱜᱤᱫ ᱟᱨ ᱟᱹᱰᱤ ᱵᱷᱟᱹᱜᱤ ᱜᱮᱭᱟ᱾ ᱮᱱᱟᱝ ᱥᱮᱛᱟᱜ ᱨᱮ ᱛᱟᱦᱮᱸᱫ ᱞᱩᱜᱽᱲᱤ ᱠᱚᱧ ᱥᱟᱯᱷᱟ ᱦᱚᱴᱚ ᱞᱮᱫᱼᱟ, ᱟᱫᱷᱮᱱ ᱫᱚ ᱟᱭᱳ ᱦᱟᱹᱨ ᱥᱟᱢᱴᱟᱣ ᱠᱟᱜᱼᱟᱭ, ᱟᱨ ᱟᱫᱷᱮᱱ ᱠᱤᱪᱷᱩ ᱜᱟᱱ ᱵᱟᱹᱠᱤ ᱛᱟᱦᱮᱸ ᱞᱮᱱᱟ, ᱚᱱᱟ ᱠᱚ ᱦᱟᱹᱨ ᱥᱟᱢᱴᱟᱣ ᱠᱟᱜ ᱱᱟᱹᱧ ᱱᱤᱛᱚᱝ, ᱟᱨ ᱚᱲᱟᱜ ᱨᱮ ᱵᱟᱭ ᱠᱟᱜ ᱦᱩᱭᱩᱜᱼᱟ᱾ ᱟᱨ ᱱᱤᱛᱚᱜ ᱟᱹᱭᱩᱵ ᱵᱮᱲᱟ ᱞᱟᱭᱤᱴ ᱦᱚᱸ ᱚᱯᱷ ᱟᱠᱟᱱᱟ, ᱱᱚᱛᱮ ᱢᱟ DVC light, ᱮᱱᱠᱷᱟᱱ ᱫᱚ ᱜᱷᱟᱹᱲᱤ ᱜᱷᱟᱹᱲᱤ ᱜᱮ ᱚᱯᱷ ᱟᱠᱚ᱾ ᱟᱨ ᱪᱟᱨᱡᱽ ᱣᱟᱞᱟ ᱞᱟᱭᱤᱴ ᱜᱮ ᱡᱩᱞᱩᱜ ᱠᱟᱱᱟ ᱨᱩᱢ ᱨᱮ᱾ ᱱᱚᱛᱮ ᱨᱮ ᱟᱭᱳ ᱦᱟᱺᱰᱤ ᱫᱟᱠᱟᱭ ᱪᱚᱸᱫᱟ ᱟᱠᱟᱜᱼᱟ, ᱥᱟᱠᱨᱟᱛ ᱨᱮ ᱱᱟᱦᱟᱜ ᱦᱟᱺᱰᱤ ᱪᱚᱰᱚᱨ ᱵᱟᱠᱷᱨᱟ᱾ ᱱᱚᱣᱟ ᱫᱚ ᱩᱢ ᱥᱟᱯᱷᱟ ᱠᱟᱛᱮ ᱜᱮ ᱦᱟᱹᱨ ᱜᱟᱱᱚᱜᱼᱟ, ᱦᱮᱸ ᱥᱮ? ᱦᱳᱭ᱾ ᱟᱨ ᱱᱚᱣᱟ ᱫᱚ ᱵᱷᱤᱛᱤᱨ ᱚᱲᱟᱜ ᱨᱮᱭᱟᱜ ᱪᱩᱞᱦᱟᱹ ᱨᱮᱜᱮ ᱵᱚᱸᱜᱟ ᱦᱟᱺᱰᱤ ᱫᱚ ᱦᱟᱹᱨ ᱟᱠᱚ᱾ ᱦᱳᱭ᱾ ᱟᱨ ᱱᱚᱰᱮ ᱵᱷᱤᱛᱟᱹᱨ ᱚᱲᱟᱜ ᱨᱮᱜᱮ ᱦᱟᱹᱨ ᱞᱟᱹᱜᱤᱫ ᱟᱭᱳ ᱫᱚ, ᱟᱨ ᱤᱧ ᱫᱩᱧ ᱦᱚᱨᱚ ᱟᱠᱟᱫᱮᱭᱟ᱾ ᱦᱳᱭ, ᱤᱥᱤᱱᱚᱜ ᱠᱟᱱᱟ ᱱᱚᱜᱼᱚᱭ᱾ ᱟᱨ ᱢᱤᱫ ᱜᱷᱟᱹᱲᱤᱡ ᱥᱮ? ᱦᱳᱭ᱾ ᱟᱨ ᱢᱤᱫ ᱜᱷᱟᱹᱲᱤᱡ ᱠᱷᱟᱡ ᱜᱮ ᱤᱥᱤᱱᱚᱜᱼᱟ᱾ ᱤᱱᱟᱹ ᱯᱚᱨᱮ ᱡᱟᱹᱴᱤ ᱨᱮ ᱨᱟᱲᱮᱡ ᱠᱟᱛᱮ ᱟᱨ ᱨᱟᱹᱱᱩ ᱠᱚ ᱮᱢ ᱠᱟᱛᱮ ᱱᱟᱦᱟᱜ, ᱨᱟᱹᱱᱩ ᱞᱚᱞᱚ ᱧᱚᱜᱟᱢ ᱥᱮ ᱵᱟᱝ? ᱞᱚᱞᱚᱭᱟ᱾ ᱠᱟᱹᱴᱤᱡ ᱫᱚ᱾ ᱞᱚᱞᱚ ᱦᱩᱭᱩᱜ ᱜᱮᱭᱟ᱾ ᱟᱝᱜᱽᱨᱟ ᱥᱩᱨ ᱨᱮ ᱥᱮ ᱛᱷᱟᱹᱨᱤ ᱪᱮᱛᱟᱱ ᱨᱮ? ᱛᱷᱟᱹᱨᱤ ᱪᱮᱛᱟᱱ ᱨᱮ ᱨᱮᱦᱚᱸ ᱨᱟᱵᱟᱝ ᱫᱤᱱ ᱫᱚ ᱠᱟᱹᱡ ᱩᱨᱜᱩᱢ ᱧᱚᱜ ᱞᱮᱱᱟ᱾ ᱦᱳᱭ᱾ ᱛᱚᱵᱮ ᱮᱱᱟᱝ ᱵᱮᱥᱛᱮ ᱟᱨ ᱯᱚᱴᱚᱢ ᱠᱟᱛᱮ ᱴᱩᱠᱩᱡ ᱫᱚᱦᱚ ᱦᱩᱭᱩᱜᱼᱟ, ᱛᱚᱵᱮ ᱮᱱᱟᱝ ᱪᱮᱦᱨᱟ ᱦᱟᱺᱰᱤ ᱟᱨ ᱤᱥᱤᱱᱚᱜᱼᱟ, ᱥᱮ? ᱚᱛᱮ ᱦᱮᱡ ᱮᱱᱟᱭ ᱡᱟᱶᱟᱭ ᱦᱟᱯᱮ᱾ ᱱᱤᱛᱚᱜ ᱟᱹᱭᱩᱵ ᱵᱮᱲᱟ ᱡᱚᱢ ᱞᱟᱹᱜᱤᱫ ᱱᱚᱛᱮ ᱨᱮ ᱯᱮᱸᱭᱟᱡᱽ ᱨᱮᱱᱟᱜ ᱯᱚᱠᱚᱲᱤᱧ ᱵᱮᱱᱟᱣ ᱞᱟᱹᱜᱤᱫ ᱯᱮᱸᱭᱟᱡᱽ, ᱢᱟᱹᱨᱤᱪ ᱟᱨ ᱵᱮᱥᱚᱱ ᱠᱚ ᱡᱚᱛᱚᱣᱟᱜ ᱤᱧ ᱥᱤᱯᱤ ᱡᱩᱛ ᱟᱠᱟᱫ ᱛᱮ ᱱᱚᱛᱮ ᱨᱮ ᱪᱮᱞᱟᱝ ᱨᱮ ᱥᱩᱱᱩᱢ ᱠᱚᱦᱚᱸ ᱞᱚᱞᱚ ᱡᱩᱛ ᱟᱠᱟᱱᱟ ᱟᱨ ᱯᱚᱠᱚᱲᱤᱧ ᱵᱮᱱᱟᱣᱮᱫᱼᱟ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱟᱹᱰᱤ ᱥᱤᱵᱤᱞ ᱜᱮ᱾ ᱱᱮᱛᱟᱨ ᱫᱤᱱ ᱢᱟᱹᱨᱤᱪ ᱟᱨ ᱫᱷᱟᱹᱱᱤᱭᱟᱹ ᱪᱟᱹᱴᱱᱤ ᱟᱨ ᱯᱚᱠᱚᱲᱤ ᱥᱟᱶᱛᱮ ᱡᱚᱢ ᱟᱹᱰᱤ ᱪᱮᱦᱨᱟ ᱥᱤᱵᱤᱞ ᱜᱮ ᱵᱩᱡᱷᱟᱹᱜᱼᱟ᱾ ᱟᱫᱚ ᱚᱱᱟᱛᱮ ᱤᱧ ᱦᱚᱸᱧ ᱤᱥᱤᱱ ᱧᱚᱜ ᱜᱮᱭᱟ ᱟᱹᱭᱩᱵ ᱵᱮᱲᱟ᱾ ᱠᱨᱤᱥᱯᱤ ᱠᱨᱤᱥᱯᱤ ᱭᱟᱢᱤ ᱭᱟᱢᱤ ᱯᱚᱠᱚᱲᱤ ᱤᱥᱤᱱ ᱮᱱᱟ ᱟᱨ ᱟᱹᱰᱤ ᱥᱤᱵᱤᱞ ᱜᱮ ᱧᱮᱞᱚᱜ ᱠᱟᱱᱟ᱾ ᱱᱚᱛᱮ ᱨᱮ ᱫᱚᱦᱚ ᱡᱟᱨᱣᱟᱭᱮᱫ ᱟᱹᱧ ᱢᱤᱫ ᱴᱷᱮᱱ ᱟᱨ ᱤᱥᱤᱱ ᱠᱟᱛᱮ ᱡᱚᱛᱚ ᱦᱚᱲᱤᱧ ᱦᱟᱹᱴᱤᱧ ᱟᱠᱚᱣᱟ, ᱛᱚᱵᱮ ᱮᱱᱟᱝ ᱟᱨ ᱡᱚᱢ ᱟᱹᱞᱤᱧ ᱱᱟᱦᱟᱜ ᱡᱟᱶᱟᱭ ᱥᱟᱶᱛᱮ᱾ ᱱᱚᱛᱮ ᱨᱮ ᱢᱮᱱᱟᱜᱼᱟ ᱫᱷᱟᱱᱤᱭᱟ ᱪᱟᱴᱱᱤ, ᱱᱚᱣᱟ ᱫᱚ ᱯᱟᱹᱴᱤ ᱫᱷᱤᱨᱤ ᱨᱮ ᱨᱤᱫ ᱟᱠᱟᱫᱟᱹᱧ᱾ ᱪᱮᱫ ᱞᱮᱠᱟ ᱵᱩᱡᱷᱟᱹᱜ ᱠᱟᱱᱟ? ᱯᱚᱠᱚᱲᱤ ᱡᱚᱢ ᱢᱮ᱾ ᱡᱚᱛᱚ ᱦᱚᱲᱟᱜ ᱡᱚᱢ ᱵᱟᱲᱟ ᱠᱚ ᱦᱩᱭ ᱥᱟᱹᱛ ᱮᱱᱟ ᱟᱨ ᱱᱤᱛᱚᱜ ᱫᱚ ᱡᱟᱹᱯᱤᱫ ᱞᱟᱹᱜᱤᱫ ᱞᱮ᱾ ᱱᱚᱛᱮ ᱨᱮ ᱡᱟᱶᱟᱭ ᱫᱚ ᱫᱚᱢᱮ ᱠᱟᱹᱢᱤ ᱛᱮ ᱞᱟᱸᱜᱟ ᱟᱠᱟᱱ ᱛᱮ ᱠᱩᱲᱵᱩᱨ ᱩᱛᱟᱹᱨᱚᱜ ᱠᱟᱱᱟᱭ ᱫᱩᱫᱲᱩᱢ ᱫᱩᱫᱲᱩᱢ ᱛᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱵᱞᱚᱜ ᱤᱧ ᱮᱰᱤᱴᱮᱜᱼᱟ ᱛᱟᱦᱮᱸᱫ, ᱟᱫᱚ ᱚᱱᱟᱛᱮ ᱫᱩᱲᱩᱵ ᱠᱟᱛᱮ ᱱᱟᱦᱟᱜ ᱮ ᱦᱚᱨᱦᱚ ᱟᱠᱟᱫᱤᱧᱟ ᱢᱚᱱᱮ ᱫᱚ᱾ ᱟᱫᱚ ᱫᱩᱲᱩᱵ ᱨᱮᱦᱚᱸ ᱵᱟᱭ ᱥᱟᱢᱵᱲᱟᱣᱜ ᱠᱟᱱᱟ, ᱡᱟᱹᱯᱤᱫ ᱩᱛᱟᱹᱨ ᱠᱟᱜᱼᱟᱭ᱾ ᱜᱤᱛᱤᱡ ᱢᱮ, ᱜᱤᱛᱤᱡ ᱢᱮ, ᱪᱚᱞᱚ ᱜᱤᱛᱤᱡ ᱢᱮ᱾ Good night. ᱪᱚ, ᱡᱟᱹᱯᱤᱫ ᱢᱮ ᱪᱚ᱾ ᱤᱧ ᱯᱟᱦᱴᱟ ᱥᱮᱫ ᱠᱷᱚᱱ ᱦᱚᱸ ᱟᱯᱮ ᱥᱟᱱᱟᱢ ᱠᱚᱜᱮ ᱥᱟᱹᱜᱩᱱ ᱧᱤᱫᱟᱹ᱾ ᱟᱨ ᱡᱟᱦᱟᱸᱭ ᱠᱚ ᱵᱞᱚᱜ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱟᱜ ᱫᱚᱥᱟᱨ ᱵᱞᱚᱜ ᱨᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ, ᱜᱩᱰ ᱱᱟᱭᱤᱴ᱾